ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱜᱮᱝᱴᱚᱠ ᱨᱮ ᱥᱚᱦᱚᱨ ᱥᱮᱴᱮᱨ ᱜᱚᱫ ᱟᱠᱟᱱᱟᱞᱮ᱾ ᱟᱨ ᱱᱚᱣᱟ ᱜᱮᱝᱴᱚᱠ ᱨᱮ ᱛᱮᱦᱮᱧ ᱫᱚ ᱟᱹᱰᱤ ᱢᱚᱡᱽ ᱜᱮ ᱧᱮᱞ ᱦᱩᱭᱱᱟ ᱵᱟᱡᱟᱨ ᱠᱚ ᱮᱵᱚᱝ ᱵᱩᱨᱩ ᱠᱚ, ᱟᱹᱰᱤ ᱪᱚᱴ ᱵᱩᱨᱩ, ᱡᱟᱦᱟᱸ ᱫᱚ ᱟᱹᱰᱤ ᱪᱮᱛᱟᱱ ᱠᱷᱚᱱ ᱮᱠᱫᱚᱢ ᱠᱚᱭᱚᱜ ᱞᱮᱠᱷᱟᱱ ᱞᱟᱛᱟᱨ ᱥᱮᱫ ᱮᱠᱫᱚᱢ ᱧᱩᱨᱩ ᱧᱩᱨᱩ ᱟᱛᱳ ᱠᱚ ᱧᱮᱞᱚᱜ ᱠᱟᱱᱟ᱾ ᱮᱵᱚᱝ ᱟᱹᱰᱤ ᱦᱟᱦᱟᱲᱟᱜ ᱜᱮ, ᱵᱟᱝ ᱧᱮᱞ ᱞᱮᱠᱷᱟᱱ ᱵᱟᱝ ᱵᱩᱡᱷᱟᱹᱜᱚᱜᱼᱟ᱾ ᱟᱹᱰᱤ ᱠᱟᱹᱴᱤᱡ ᱠᱟᱹᱴᱤᱡ ᱚᱲᱟᱜ ᱧᱮᱞᱚᱜ ᱠᱟᱱᱟ᱾ ᱟᱨ ᱱᱤᱛᱚᱜ ᱫᱚ ᱡᱟᱦᱟᱸ ᱵᱚᱱ ᱧᱮᱞ ᱧᱟᱢ ᱮᱫᱟ, ᱟᱞᱮ ᱜᱟᱹᱰᱤ ᱨᱮ ᱫᱮᱡ ᱟᱠᱟᱱᱟᱞᱮ, ᱫᱮᱡ ᱠᱟᱛᱮ ᱞᱮ ᱵᱩᱨᱩ ᱪᱚᱴ ᱞᱮ ᱫᱮᱡᱚᱜ ᱠᱟᱱᱟ, ᱡᱟᱦᱟᱸ ᱨᱮ ᱜᱮᱝᱴᱚᱠ ᱨᱮ, ᱚᱱᱟ ᱜᱮᱝᱴᱚᱠ ᱨᱮ ᱚᱱᱟ ᱞᱮ ᱪᱟᱞᱟᱜ ᱠᱟᱱᱟ᱾ ᱟᱹᱰᱤ ᱢᱚᱡᱽ ᱛᱮᱞᱮ ᱪᱟᱞᱟᱜ ᱠᱟᱱᱟ, ᱮᱠᱫᱚᱢ ᱜᱟᱹᱰᱤ ᱠᱚ ᱟᱹᱪᱩᱨ ᱵᱤᱦᱩᱨ ᱠᱟᱛᱮ ᱞᱟᱜᱟᱭᱮᱫᱟ, ᱜᱷᱟᱱᱮ ᱜᱷᱟᱱᱮ ᱟᱹᱪᱩᱨᱚᱜ ᱠᱟᱱᱟ, ᱜᱷᱟᱱᱮ ᱜᱷᱟᱱᱮ ᱨᱟᱠᱟᱵ ᱠᱟᱱᱟ, ᱟᱹᱰᱤ ᱥᱮᱫ ᱛᱮ ᱟᱹᱰᱤ ᱨᱚᱠᱚᱢ ᱠᱟᱛᱮ ᱰᱟᱭᱵᱷᱟᱨ ᱮ ᱞᱟᱜᱟ ᱤᱫᱤᱭᱮᱫᱟ᱾ ᱵᱚᱛᱚᱨ ᱜᱮ ᱵᱩᱡᱷᱟᱹᱜ ᱠᱟᱱᱟ᱾ ᱞᱟᱛᱟᱨ ᱦᱚᱸ ᱫᱚᱢᱮ ᱠᱷᱟᱹᱨᱩᱝ, ᱡᱟᱦᱟᱸ ᱫᱚ ᱠᱚᱭᱚᱜ ᱞᱮᱠᱟ ᱵᱚᱦᱚᱜ ᱜᱮ ᱟᱹᱪᱩᱨᱚᱜ ᱠᱟᱱᱟ᱾ ᱟᱨ ᱚᱱᱟ ᱠᱷᱟᱹᱛᱤᱨ ᱛᱮᱜᱮ ᱤᱧ ᱢᱟ ᱧᱮᱞ ᱞᱤᱫᱟᱹᱧ ᱟᱹᱰᱤ ᱢᱚᱡᱽ ᱜᱮ, ᱮᱠᱫᱚᱢ ᱟᱹᱰᱤ ᱠᱷᱟᱨᱟᱝ ᱧᱮᱞᱚᱜ ᱠᱟᱱᱟ, ᱵᱚᱦᱚᱜ ᱟᱹᱪᱩᱨᱚᱜ ᱠᱟᱱᱟ᱾ ᱟᱨ ᱱᱤᱛᱚᱜ ᱫᱚᱞᱮ ᱨᱟᱠᱟᱵ ᱠᱟᱱᱟ ᱜᱮᱝᱴᱚᱠ ᱨᱮ᱾ ᱜᱮᱝᱴᱚᱠ ᱮᱠᱫᱚᱢᱮ ᱞᱟᱜᱟ ᱤᱫᱤᱭᱮᱫᱟᱭ ᱵᱩᱨᱩ ᱪᱚᱴ ᱛᱮ, ᱟᱹᱰᱤ ᱟᱹᱪᱩᱨ ᱵᱤᱦᱩᱨ ᱟᱛᱮ᱾ ᱟᱨ ᱱᱤᱛᱚᱜ ᱫᱚ ᱚᱱᱟᱜᱮ ᱪᱤᱛᱟᱹᱨ ᱜᱮᱵᱚᱱ ᱧᱮᱞ ᱧᱟᱢ ᱮᱫᱟ, ᱱᱚᱣᱟ ᱵᱩᱨᱩ ᱪᱤᱛᱟᱹᱨ ᱨᱮᱱᱟᱜ ᱜᱮ ᱫᱨᱤᱥᱥᱚ ᱵᱚᱱ ᱧᱮᱞ ᱮᱫᱟ᱾ ᱜᱟᱹᱰᱤ ᱟᱹᱰᱤ ᱟᱹᱰᱤ ᱡᱳᱨ ᱛᱮᱜᱮ ᱞᱟᱜᱟ ᱟᱠᱟᱫᱟ ᱚᱱᱟ ᱵᱩᱨᱩ ᱪᱚᱴ ᱨᱮ ᱟᱹᱪᱩᱨ ᱵᱤᱦᱩᱨ ᱟᱛᱮ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱢᱮᱱᱠᱷᱟᱱ ᱱᱚᱝᱠᱟ ᱡᱮ ᱵᱷᱟᱨᱚᱛ ᱫᱤᱥᱚᱢ ᱨᱮᱫᱚ ᱡᱟᱹᱱᱤᱡ ᱱᱚᱝᱠᱟ ᱜᱮ ᱡᱮ ᱱᱩᱱᱟᱹᱜ ᱵᱩᱨᱩ ᱢᱮᱱᱟᱜ ᱠᱟᱫᱟ ᱥᱮ ᱱᱚᱝᱠᱟᱱ ᱱᱩᱱᱟᱹᱜ ᱩᱥᱩᱞᱟ, ᱟᱹᱰᱤ ᱢᱟᱱᱮ ᱩᱭᱦᱟᱹᱨ ᱛᱮ ᱵᱟᱝ ᱧᱟᱢᱚᱜᱼᱟ, ᱡᱟᱦᱟᱸ ᱫᱚ ᱱᱚᱣᱟ ᱜᱮᱝᱴᱚᱠ ᱨᱮ ᱧᱮᱞ ᱧᱟᱢ ᱮᱱᱟ᱾ ᱡᱟᱦᱟᱸ ᱫᱚ ᱜᱮᱝᱴᱚᱠ ᱨᱮᱫᱚ 12 ᱢᱟᱥ ᱜᱮ, ᱱᱚᱣᱟ ᱥᱤᱠᱤᱢ ᱜᱮᱝᱴᱚᱠ, ᱱᱚᱣᱟ ᱫᱚ ᱥᱤᱠᱤᱢ ᱨᱟᱡᱽᱡᱚ ᱨᱮᱱᱟᱜ ᱜᱮᱝᱴᱚᱠ ᱠᱟᱱᱟ᱾ 12 ᱢᱟᱥ ᱜᱮ ᱱᱚᱰᱮ ᱫᱚ ᱨᱟᱵᱟᱝ ᱛᱟᱦᱮᱱᱟ᱾ ᱟᱨ ᱛᱮᱦᱮᱧ ᱱᱤᱝᱠᱟᱹᱱ ᱥᱚᱢᱚᱭ ᱜᱮ ᱜᱚᱴᱟ ᱫᱤᱥᱚᱢ ᱨᱮᱱ ᱦᱚᱲ ᱱᱚᱰᱮ ᱫᱟᱬᱟᱱ ᱠᱚ ᱦᱤᱡᱩᱜ ᱜᱮᱭᱟ᱾ ᱟᱨ ᱫᱟᱬᱟᱱ ᱠᱟᱱᱟ ᱠᱚ ᱵᱮᱥᱤᱨ ᱵᱷᱟᱜᱽ ᱵᱤᱵᱷᱤᱱᱱᱚ ᱫᱤᱥᱚᱢ ᱠᱷᱚᱡ ᱛᱮᱦᱮᱧ ᱱᱚᱣᱟ ᱜᱮᱝᱴᱚᱠ ᱨᱮᱠᱚ ᱦᱤᱡᱩᱜᱼᱟ᱾ ᱟᱵᱚ ᱠᱳᱞᱠᱟᱛᱟ ᱥᱮ ᱱᱚᱣᱟ ᱮᱴᱟᱜ ᱮᱴᱟᱜ ᱡᱟᱭᱜᱟ ᱠᱚᱨᱮ ᱫᱚ ᱫᱚᱢᱮ ᱞᱚᱞᱚ ᱜᱮᱭᱟ᱾ ᱦᱮᱸ, ᱟᱨ ᱛᱮᱦᱮᱧ ᱫᱚ ᱱᱚᱣᱟ ᱜᱮᱝᱴᱚᱠ ᱨᱮᱫᱚ 12 ᱢᱟᱥ ᱜᱮ ᱨᱟᱵᱟᱝ, ᱮᱵᱚᱝ ᱱᱚᱛᱮᱱᱟᱜ ᱚᱭᱮᱫᱟᱨ ᱥᱚᱵ ᱥᱚᱢᱚᱭ ᱨᱟᱵᱟᱝ᱾ ᱢᱮᱱᱠᱷᱟᱱ ᱜᱟᱯᱟ ᱦᱚᱸᱞᱮ ᱪᱟᱞᱟᱜ ᱠᱷᱟᱱ ᱟᱨᱚ ᱮᱴᱟᱜ ᱥᱮᱫ ᱠᱷᱟᱱ, ᱚᱱᱛᱮ ᱦᱚᱸ ᱟᱨᱚ ᱫᱚᱢᱮ ᱨᱟᱵᱟᱝᱟ, ᱮᱵᱚᱝ ᱚᱸᱰᱮ ᱫᱚ ᱵᱚᱨᱚᱯᱷ ᱥᱚᱵ ᱥᱚᱢᱚᱭ ᱧᱩᱨᱦᱟᱹᱜ ᱠᱟᱱᱟ᱾ ᱱᱚᱝᱠᱟ ᱠᱚ ᱞᱟᱹᱭ ᱦᱚᱪᱚ ᱠᱟᱫᱟ, ᱠᱷᱟᱱ ᱜᱟᱯᱟ ᱞᱮ ᱪᱟᱞᱟᱜᱼᱟ᱾ ᱟᱫᱚ ᱛᱮᱦᱮᱧ ᱫᱚ ᱡᱟᱦᱟᱸ ᱪᱤᱛᱟᱹᱨᱤᱧ ᱩᱫᱩᱜ ᱟᱯᱮ ᱠᱟᱱᱟ, ᱱᱚᱣᱟ ᱫᱚ ᱜᱮᱝᱴᱚᱠ ᱵᱟᱡᱟᱨ ᱨᱮᱱᱟᱜ ᱪᱤᱛᱟᱹᱨ᱾ ᱛᱮᱦᱮᱧ ᱱᱚᱣᱟ ᱜᱮᱝᱴᱚᱠ ᱵᱟᱡᱟᱨ ᱞᱮ ᱟᱹᱪᱩᱨᱚᱜ ᱠᱟᱱᱟᱞᱮ᱾ ᱟᱹᱰᱤ ᱢᱚᱡᱽ ᱛᱮᱞᱮ ᱧᱮᱞ ᱧᱟᱢ ᱠᱮᱫᱟ ᱜᱮᱝᱴᱚᱠ ᱨᱮ, ᱱᱚᱣᱟ ᱵᱟᱡᱟᱨ ᱨᱮ, ᱮᱵᱚᱝ ᱟᱹᱪᱩᱨ ᱟᱹᱪᱩᱨ ᱠᱟᱛᱮ ᱟᱹᱰᱤ ᱫᱟᱢᱟᱱ ᱡᱤᱱᱤᱥ, ᱥᱚᱵ, ᱡᱷᱚᱛᱚ ᱡᱤᱱᱤᱥ ᱜᱮ ᱫᱚᱢᱮ ᱫᱟᱢᱟ, ᱰᱚᱵᱚᱞ ᱫᱚᱢᱮ ᱫᱟᱢᱟ, ᱟᱹᱰᱤ ᱡᱳᱨ ᱫᱟᱢᱟ᱾ ᱦᱮᱸ, ᱡᱟᱦᱟᱱᱟᱜ ᱜᱮ ᱠᱤᱨᱤᱧᱮᱢ ᱪᱟᱞᱟᱜ, ᱚᱱᱟᱜᱮ ᱠᱤᱱᱛᱩ ᱫᱚᱢᱮ ᱫᱟᱢ ᱠᱚ ᱞᱟᱹᱭᱟᱜ ᱠᱟᱱᱟ, ᱡᱟᱦᱟᱸ ᱫᱚ ᱟᱹᱰᱤ ᱦᱟᱦᱟᱲᱟᱜ ᱜᱮ, ᱡᱟᱦᱟᱸ ᱫᱚ ᱯᱮ ᱰᱚᱵᱚᱞ ᱫᱟᱢ ᱱᱚᱰᱮ ᱱᱚᱝᱠᱟ᱾ ᱟᱫᱚ ᱛᱮᱦᱮᱧ ᱚᱱᱟ ᱵᱟᱡᱟᱨ ᱨᱮ ᱟᱹᱪᱩᱨ ᱦᱩᱭᱱᱟ᱾ ᱟᱨ ᱱᱤᱛᱚᱜ ᱫᱚ ᱡᱟᱦᱟᱸ ᱵᱚ ᱪᱤᱛᱟᱹᱨ ᱵᱚᱱ ᱧᱮᱞ ᱧᱟᱢ ᱮᱫᱟ, ᱱᱚᱣᱟ ᱫᱚ ᱚᱱᱮ ᱵᱩᱨᱩ ᱪᱚᱴ ᱞᱮ ᱨᱟᱠᱟᱵ ᱠᱟᱱᱟ, ᱵᱩᱨᱩ ᱪᱚᱴ ᱠᱷᱚᱱ ᱡᱚᱠᱷᱚᱱ ᱞᱟᱛᱟᱨ ᱞᱮ ᱟᱬᱜᱚᱱ ᱠᱟᱱᱟ, ᱚᱱᱠᱟ ᱢᱤᱫᱴᱟᱝ ᱡᱟᱦᱟᱸ ᱠᱚ ᱯᱟᱹᱞᱠᱤ ᱞᱮᱠᱟ ᱵᱚᱱ ᱧᱮᱞ ᱧᱟᱢ ᱮᱫᱟ, ᱚᱱᱟ ᱯᱟᱹᱞᱠᱤ ᱞᱮᱠᱟ ᱧᱮᱞ ᱠᱟᱛᱮ ᱞᱟᱛᱟᱨ ᱛᱮ ᱚᱱᱟᱨᱮ ᱫᱮᱡ ᱠᱟᱛᱮ ᱞᱮ ᱟᱬᱜᱚᱭᱮᱱᱟᱞᱮ, ᱮᱠᱫᱚᱢ ᱞᱟᱛᱟᱨ ᱛᱮ ᱚᱸᱰᱮ ᱟᱬᱜᱚᱱ ᱠᱟᱱᱟᱞᱮ, ᱚᱱᱟ ᱪᱚᱴ ᱨᱮ ᱫᱮᱡ ᱠᱟᱛᱮ ᱟᱬᱜᱚᱱ ᱠᱟᱱᱟᱞᱮ, ᱡᱟᱦᱟᱸ ᱫᱚ ᱟᱹᱰᱤ ᱛᱟᱲᱟᱛᱟᱲᱤ ᱞᱚᱜᱚᱱ ᱥᱟᱺᱦᱤᱡ ᱟᱬᱜᱚᱱ ᱜᱟᱱᱚᱜᱼᱟ ᱮᱠᱫᱚᱢ ᱞᱟᱛᱟᱨ ᱨᱮ, ᱡᱟᱦᱟᱸ ᱫᱚ ᱟᱹᱰᱤ ᱪᱚᱴ ᱠᱷᱚᱱᱟᱜ ᱞᱟᱛᱟᱨ ᱛᱮ ᱟᱬᱜᱚᱱ ᱨᱮᱱᱟᱜ ᱜᱮ ᱚᱱᱮ ᱪᱤᱛᱟᱹᱨ᱾ ᱟᱨ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾